ᱱᱮᱛᱟᱨ ᱨᱮᱱ ᱠᱩᱲᱤ ᱫᱚ ᱟᱹᱰᱤ ᱜᱮ ᱦᱟᱦᱟᱲᱟ, ᱭᱟ ᱯᱷᱤᱨ ᱟᱹᱰᱤ ᱜᱮ ᱦᱟᱦᱟᱲᱟ ᱠᱚ ᱧᱮᱞᱚᱜᱼᱟ, ᱟᱹᱰᱤ ᱦᱟᱦᱟᱲᱟ ᱪᱤᱡᱽ ᱠᱚ ᱠᱟᱹᱢᱤᱭᱟ᱾ ᱡᱟᱦᱟᱸ ᱫᱚ ᱢᱚᱰᱟᱨᱱ ᱨᱮ ᱪᱮᱫ ᱞᱮᱠᱟ, ᱥᱳᱥᱟᱞ ᱢᱤᱰᱤᱭᱟ ᱨᱮ ᱪᱮᱫ ᱞᱮᱠᱟ ᱵᱷᱟᱭᱨᱟᱞᱚᱜ ᱠᱟᱱᱟ, ᱚᱱᱠᱟ ᱜᱮ ᱠᱩᱲᱤ ᱦᱚᱸᱠᱚ ᱟᱞᱟᱜᱽ ᱟᱞᱟᱜᱽ ᱰᱨᱮᱥ, ᱟᱞᱟᱜᱽ ᱟᱞᱟᱜᱽ ᱯᱷᱮᱥᱚᱱ ᱠᱚ ᱩᱫᱩᱜ ᱮᱫᱟ ᱥᱮ ᱵᱟᱝ? ᱛᱚ ᱚᱱᱠᱟ ᱜᱮ ᱛᱟᱠᱚ ᱛᱮᱦᱮᱧ ᱦᱮᱡ ᱠᱟᱱᱟ ᱥᱮᱞᱯᱷᱤ ᱠᱩᱲᱤ, ᱡᱟᱦᱟᱸ ᱫᱚᱠᱚ ᱢᱮᱛᱟᱜᱼᱟ, ᱱᱮᱛᱟᱨ ᱨᱮᱱ ᱠᱩᱲᱤ ᱫᱚ ᱟᱹᱰᱤ ᱜᱮ ᱦᱟᱦᱟᱲᱟ᱾ ᱟᱵᱚᱨᱮᱱ ᱱᱤᱭᱟᱹ ᱨᱮ ᱥᱚᱵᱥᱮ ᱥᱩᱯᱟᱨ ᱥᱤᱝᱜᱟᱨ ᱥᱴᱟᱨ ᱢᱮᱱᱟᱭ ᱛᱟᱵᱚᱱᱟ, ᱴᱨᱮᱱᱰᱤᱝ ᱥᱴᱟᱨ ᱨᱟᱡᱩ ᱥᱚᱨᱮᱱ ᱫᱟᱫᱟ, ᱟᱨ ᱥᱟᱶᱛᱮ ᱦᱤᱨᱳᱭᱤᱱ ᱢᱮᱱᱟᱜ ᱠᱤᱱᱟ ᱟᱱᱩᱫ ᱫᱤ ᱟᱨ ᱨᱟᱠᱮᱥ ᱫᱟᱫᱟ᱾ ᱟᱨ ᱱᱤᱭᱟᱹ ᱵᱷᱤᱰᱤᱭᱳ ᱨᱮ ᱡᱟᱦᱟᱸᱭ ᱥᱴᱳᱨᱤ ᱠᱨᱤᱭᱮᱴ ᱠᱟᱫᱟ ᱩᱱᱤ ᱠᱟᱱ ᱛᱟᱵᱚᱱᱟᱭ ᱨᱟᱠᱮᱥ ᱫᱟᱫᱟ ᱜᱮ᱾ ᱟᱨ ᱱᱤᱭᱟᱹ ᱵᱷᱤᱰᱤᱭᱳ ᱨᱮ ᱡᱟᱦᱟᱸᱭ ᱥᱮᱨᱮᱧ ᱞᱤᱨᱤᱠᱥ ᱤᱱᱟᱹᱜ ᱢᱚᱡᱽ ᱨᱳᱢᱟᱱᱴᱤᱠ ᱵᱮᱱᱟᱣ ᱥᱮᱨᱮᱧ ᱠᱟᱫᱟ, ᱡᱟᱦᱟᱸ ᱫᱚᱠᱚ ᱢᱮᱛᱟᱜᱼᱟ ᱥᱮᱞᱯᱷᱤ ᱠᱩᱲᱤ ᱦᱟᱦᱟᱲᱟ ᱜᱮ ᱠᱩᱲᱤ, ᱩᱱᱤ ᱫᱚᱭ ᱚᱞ ᱠᱟᱫ ᱛᱟᱵᱚᱱᱟ ᱞᱚᱵᱷ ᱵᱚᱭ᱾ ᱳᱠᱮ, ᱟᱨ ᱜᱟᱛᱮ ᱠᱚ ᱥᱮᱨᱮᱧ ᱥᱟᱶ ᱡᱟᱦᱟᱸᱭ ᱵᱟᱱᱟᱢ ᱠᱟᱫᱟ ᱩᱱᱤ ᱠᱟᱱ ᱛᱟᱵᱚᱱᱟᱭ CS brother ᱫᱟᱫᱟ, ᱟᱹᱰᱤ ᱨᱳᱢᱟᱱᱴᱤᱠ, ᱟᱹᱰᱤ ᱵᱟᱲᱤᱭᱟ ᱜᱮ᱾ ᱛᱚ ᱜᱟᱛᱮ ᱠᱚ ᱵᱷᱤᱰᱤᱭᱳ ᱯᱮ ᱧᱮᱞ ᱞᱮᱠᱷᱟᱡ ᱟᱯᱮ ᱯᱩᱨᱟᱹ ᱢᱚᱡᱟ ᱟᱨ ᱠᱷᱩᱥᱤ ᱯᱮ ᱟᱹᱭᱠᱟᱹᱣᱟ ᱟᱨ ᱨᱟᱹᱥᱠᱟᱹ ᱯᱮ ᱟᱹᱭᱠᱟᱹᱣᱟ᱾ ᱢᱚᱰᱟᱨᱱ ᱥᱮᱨᱮᱧ ᱠᱟᱱᱟ, ᱪᱮᱫᱟᱜ ᱥᱮ ᱰᱟᱺᱜᱩᱣᱟᱹ ᱠᱚᱲᱟ ᱠᱚ ᱞᱟᱹᱜᱤᱫ ᱫᱚ ᱟᱨ ᱠᱩᱲᱤ ᱯᱚᱴᱟᱣ ᱠᱚᱲᱟ ᱠᱚ ᱞᱟᱹᱜᱤᱫ ᱫᱚ ᱟᱹᱰᱤ ᱱᱟᱯᱟᱭ ᱥᱮᱨᱮᱧ ᱠᱟᱱᱟ᱾ ᱳᱠᱮ, ᱛᱚ ᱚᱱᱟ ᱞᱟᱹᱜᱤᱫ ᱟᱯᱮ ᱵᱷᱤᱰᱤᱭᱳ ᱥᱩᱨᱩ ᱠᱷᱚᱱ ᱢᱩᱪᱟᱹᱫ ᱫᱷᱟᱹᱵᱤᱡ ᱧᱮᱞ ᱦᱩᱭᱩᱜ ᱛᱟᱯᱮᱭᱟ, ᱛᱚᱵᱮ ᱯᱟᱛᱟ ᱪᱟᱞᱟᱜ ᱯᱮ ᱱᱤᱭᱟᱹ ᱵᱷᱤᱰᱤᱭᱳ ᱠᱚ ᱟᱱᱫᱟᱨ ᱨᱮ ᱛᱤᱱᱟᱹᱜ ᱨᱳᱢᱟᱱᱴᱤᱠ ᱠᱟᱱᱟ ᱥᱮ ᱵᱟᱝ ᱠᱟᱱᱟ᱾ ᱳᱠᱮ᱾ ᱱᱮᱛᱟᱨ ᱨᱮᱱ ᱠᱩᱲᱤ ᱠᱚᱢᱟ ᱟᱹᱰᱤ ᱜᱮᱠᱚ ᱦᱟᱦᱟᱲᱟ, ᱥᱤᱠᱲᱤᱡ ᱜᱮᱨ ᱥᱮᱞᱯᱷᱤ ᱠᱚ ᱦᱟᱛᱟᱣ ᱮᱫᱟ᱾ ᱴᱤᱠᱴᱚᱠ ᱢᱟ ᱵᱚᱱᱫᱚᱭᱮᱱᱟ, ᱯᱷᱮᱥᱵᱩᱠ ᱢᱟ ᱯᱮᱨᱮᱡ ᱮᱱᱟ, ᱱᱟᱥᱮ ᱰᱟᱸᱰᱟ ᱦᱤᱞᱟᱹᱣ ᱠᱮᱣᱟ ᱠᱚᱪᱮ ᱠᱚᱪᱮ ᱵᱷᱤᱰᱤᱭᱳ ᱠᱚ ᱟᱯᱞᱳᱰ ᱮᱫᱟ᱾